ᱥᱩᱴ ᱠᱚᱲᱟ ᱠᱚᱫᱚ ᱱᱟᱦᱟᱜ ᱵᱟᱠᱚ ᱥᱟᱵ ᱦᱚᱪᱚᱣᱟᱜ ᱠᱟᱱᱟ? ᱦᱳᱭ, ᱢᱚᱴᱮ ᱜᱮ ᱵᱟᱠᱚ ᱥᱟᱵᱮᱫ ᱢᱚᱴᱮ ᱜᱮ ᱵᱟᱝᱟ? ᱮᱱᱠᱷᱟᱱ ᱠᱟᱪᱟ ᱫᱷᱩᱛᱤ ᱦᱚᱲ ᱠᱚᱜᱮ? ᱠᱟᱪᱟ ᱫᱷᱩᱛᱤ ᱦᱚᱲ ᱠᱚᱜᱮ ᱠᱚ ᱥᱟᱵᱮᱫ ᱠᱚᱣᱟ, ᱟᱞᱮ ᱠᱚᱫᱚ ᱵᱟᱝᱟ᱾ ᱥᱩᱴ ᱟᱫᱚ ᱢᱟᱲᱟᱝ ᱫᱚ ᱵᱟᱯᱮ ᱵᱟᱲᱟᱭᱟ ᱱᱟ ᱡᱮ ᱵᱟᱝᱟ ᱱᱚᱝᱠᱟ ᱦᱩᱭᱩᱜᱼᱟ ᱢᱮᱱᱛᱮ? ᱦᱚᱸ, ᱵᱟᱲᱟᱭ ᱫᱚᱞᱮ ᱥᱟᱱᱟᱢ ᱠᱚ ᱡᱚᱦᱟᱨ, ᱤᱧ ᱫᱩᱵᱨᱟᱡᱽ ᱦᱟᱸᱥᱫᱟ ᱟᱨ ᱱᱚᱣᱟ ᱨᱩᱥᱤ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜ ᱟᱠᱟᱫᱼᱟ᱾ ᱛᱚᱵᱮ ᱛᱮᱦᱮᱧ ᱫᱚ ᱦᱮᱡ ᱥᱮᱴᱮᱨ ᱟᱠᱟᱱᱟᱞᱤᱧ ᱟᱯᱮ ᱠᱚ ᱧᱮᱞ ᱦᱚᱪᱚ ᱞᱟᱹᱜᱤᱫ ᱛᱮ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ᱾ ᱱᱚᱣᱟ ᱟᱹᱛᱩ ᱧᱩᱛᱩᱢ ᱫᱚ ᱦᱩᱭᱩᱜ ᱠᱟᱱᱟ ᱥᱤᱨᱟᱥᱟᱹᱭ ᱟᱨ ᱯᱳᱥᱴ ᱚᱯᱷᱤᱥ ᱫᱚ ᱦᱩᱭᱩᱜ ᱠᱟᱱ ᱛᱟᱠᱚᱣᱟ ᱱᱤᱥᱪᱤᱱᱫᱟ, ᱵᱞᱚᱠ ᱦᱩᱭᱩᱜ ᱠᱟᱱᱟ ᱵᱟᱝᱨᱤᱯᱚᱥᱤ, ᱢᱚᱭᱩᱨᱵᱷᱚᱸᱡᱽ ᱰᱤᱥᱴᱨᱤᱠᱴ ᱠᱷᱚᱱ, ᱳᱰᱤᱥᱟ ᱯᱚᱱᱚᱛ᱾ ᱟᱫᱚ ᱛᱮᱦᱮᱧ ᱱᱟᱦᱟᱜ ᱢᱮᱱᱟᱜᱼᱟ ᱱᱚᱰᱮ ᱥᱴᱟᱨ ᱱᱟᱭᱤᱴ ᱫᱷᱟᱢᱟᱠᱟ, ᱡᱟᱦᱟᱸ ᱫᱚ 2021, ᱟᱨ ᱱᱚᱣᱟ ᱫᱚ ᱦᱩᱭᱩᱜ ᱠᱟᱱᱟ 6th year annual sport and dance festival᱾ Organiser ᱫᱚᱠᱚ ᱦᱩᱭᱩᱜ ᱠᱟᱱᱟ MYS ᱥᱤᱨᱟᱥᱟᱹᱭ, ᱟᱨ ᱰᱮᱴ ᱫᱚ ᱛᱮᱦᱮᱧᱟᱜ ᱜᱮ᱾ ᱛᱚᱵᱮ ᱱᱚᱰᱮ ᱱᱟᱦᱟᱜ ᱱᱤᱛᱚᱜ ᱥᱤᱸᱜᱟᱹᱲ ᱵᱮᱲᱟ ᱱᱟᱦᱟᱜ ᱦᱩᱭᱩᱜᱼᱟ ᱱᱚᱣᱟ ᱰᱮᱱᱥ ᱫᱷᱟᱢᱟᱠᱟ ᱫᱚ᱾ ᱟᱨ ᱥᱯᱳᱨᱴᱥ ᱠᱚᱦᱚᱸ ᱢᱮᱱᱟᱜᱼᱟ, ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱦᱚᱸ ᱫᱟᱹᱲ ᱦᱮᱯᱨᱟᱣ, ᱮᱢᱟᱱ ᱦᱮᱯᱨᱟᱣ ᱠᱚ, ᱟᱹᱰᱤᱜᱟᱱ ᱦᱮᱯᱨᱟᱣ ᱢᱮᱱᱟᱜᱼᱟ, ᱚᱱᱟ ᱠᱚᱵᱚᱱ ᱧᱮᱞᱟ᱾ ᱟᱨ ᱢᱤᱫ ᱯᱟᱦᱴᱟ ᱨᱮ ᱪᱟᱹᱞᱩ ᱟᱠᱟᱱᱟ ᱰᱷᱟᱵᱩᱞ ᱛᱟᱢᱥᱟ ᱯᱟᱛᱟ ᱮᱱᱮᱡ᱾ ᱟᱫᱚ ᱚᱱᱛᱮ ᱦᱚᱸ ᱱᱟᱦᱟᱜ ᱞᱤᱧ ᱪᱟᱞᱟᱜᱼᱟ ᱟᱨ ᱟᱯᱮ ᱠᱚᱞᱤᱧ ᱧᱮᱞ ᱦᱚᱪᱚ ᱯᱮᱭᱟ᱾ ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱟᱨ ᱫᱷᱤᱱᱟᱹᱝ ᱥᱤᱸᱜᱟᱹᱲ ᱵᱮᱲᱟ ᱱᱚᱣᱟ ᱥᱴᱟᱨ ᱱᱟᱭᱤᱴ ᱫᱷᱟᱢᱟᱠᱟ ᱦᱚᱸᱵᱚ ᱧᱮᱞ ᱫᱟᱲᱮᱭᱟᱜᱼᱟ᱾ ᱛᱚᱵᱮ ᱱᱤᱛᱚᱜ ᱠᱮᱢᱨᱟᱢᱮᱱ ᱞᱤᱧ ᱢᱮᱛᱟ ᱠᱤᱱᱟ ᱠᱟᱹᱴᱤᱡ ᱥᱯᱳᱨᱴᱥ ᱟᱨ ᱚᱱᱟ ᱯᱟᱛᱟ ᱮᱱᱮᱡ ᱠᱚᱠᱤᱱ ᱧᱮᱞ ᱦᱚᱪᱚ ᱵᱚᱱᱟ᱾ ᱛᱚᱵᱮ ᱫᱮᱞᱟ ᱵᱚᱱ ᱱᱤᱛᱚᱜ ᱯᱟᱛᱟ ᱮᱱᱮᱡ ᱥᱮᱱ ᱵᱚ ᱪᱟᱞᱟᱣ ᱞᱮᱱ ᱜᱮ᱾ ᱥᱟᱱᱟᱢ ᱠᱚ ᱡᱚᱦᱟᱨ᱾ ᱱᱤᱛᱚᱜ ᱱᱟᱦᱟᱜ ᱱᱚᱜᱼᱚᱭ ᱥᱯᱳᱨᱴ ᱞᱮ ᱥᱮᱴᱮᱨ ᱟᱠᱟᱱᱟ᱾ ᱛᱚ ᱥᱯᱳᱨᱴ ᱨᱮ ᱱᱟᱦᱟᱜ ᱯᱷᱟᱥᱴ ᱠᱷᱮᱞᱳ ᱦᱩᱭᱩᱜ ᱠᱟᱱᱟ, ᱯᱨᱚᱛᱷᱚᱢ ᱯᱨᱚᱛᱤᱡᱳᱜᱤᱛᱟ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚᱣᱟᱜ 100 ᱢᱤᱴᱟᱨ ᱫᱟᱹᱲ ᱦᱮᱯᱨᱟᱣ ᱱᱟᱦᱟᱜ ᱦᱩᱭᱩᱜ ᱠᱟᱱᱟ᱾ ᱟᱫᱚ ᱚᱱᱟ 100 ᱢᱤᱴᱟᱨ ᱫᱟᱹᱲ ᱦᱮᱯᱨᱟᱣ ᱵᱚᱱ ᱧᱮᱞᱟ ᱱᱟᱦᱟᱜ, ᱱᱚᱰᱮ ᱠᱷᱚᱱ ᱚᱠᱚᱭ ᱱᱟᱦᱟᱜ ᱯᱩᱭᱞᱩ ᱥᱤᱨᱯᱟᱹᱭ ᱦᱟᱢᱮᱴᱮᱜᱼᱟ ᱟᱨ ᱫᱚᱥᱟᱨ ᱥᱤᱨᱯᱟᱹ ᱱᱟᱦᱟᱜ ᱠᱤᱱ ᱦᱟᱢᱮᱴᱮᱜᱼᱟ, ᱚᱱᱟ ᱵᱚᱱ ᱧᱮᱞᱟ᱾ ᱛᱚᱵᱮ ᱫᱮᱞᱟ ᱵᱚᱱ, ᱱᱤᱛᱚᱜ ᱠᱚᱲᱟ ᱜᱤᱫᱽᱨᱟᱹ ᱠᱚ ᱨᱮᱰᱤ ᱨᱮ ᱢᱮᱱᱟᱜ ᱠᱚᱣᱟ ᱫᱟᱹᱲ ᱞᱟᱹᱜᱤᱫ, ᱟᱨ ᱦᱩᱭᱥᱤᱞ ᱞᱮᱠᱷᱟᱱ ᱦᱟᱸᱜ ᱠᱚ ᱫᱟᱹᱲᱟᱠᱚ, ᱤᱱᱟᱹ ᱛᱟᱭᱚᱢ ᱵᱚᱱ ᱧᱮᱞᱟ ᱚᱠᱚᱭ ᱱᱟᱦᱟᱜ ᱣᱤᱱᱟᱨᱚᱜ ᱠᱟᱱᱟ ᱢᱮᱱᱛᱮ᱾ ᱦᱮᱞᱳ᱾ ᱟᱹᱰᱤ ᱨᱟᱹᱥᱠᱟᱹ ᱜᱮ᱾ ᱢᱟᱹᱭ ᱠᱩᱲᱤ ᱜᱤᱫᱽᱨᱟᱹ ᱠᱚ ᱫᱟᱹᱲ ᱠᱟᱜᱼᱟ᱾ ᱱᱚᱣᱟ 100 ᱢᱤᱴᱟᱨ ᱦᱟᱸᱜ ᱠᱚ ᱯᱩᱨᱟᱹᱣ ᱠᱮᱜᱼᱟ᱾ ᱦᱚᱸ, ᱱᱩᱠᱤᱱ ᱡᱟᱦᱟᱸᱭ ᱢᱟᱹᱭ ᱛᱟᱹᱠᱤᱱ ᱠᱤᱱ ᱫᱟᱲᱮᱭᱮᱱᱟ, ᱩᱱᱠᱤᱱ ᱱᱤᱛᱚᱜ ᱱᱟᱦᱟᱜ ᱱᱚᱜᱼᱚᱭ ᱢᱟᱹᱭ ᱜᱤᱫᱽᱨᱟᱹ ᱛᱟᱠᱚᱣᱟᱜ ᱫᱟᱹᱲ ᱦᱮᱯᱨᱟᱣ ᱦᱩᱭᱩᱜ ᱞᱟᱹᱜᱤᱫ ᱱᱟᱜ᱾ 200 ᱢᱤᱴᱟᱨ ᱫᱟᱹᱲ ᱦᱮᱯᱨᱟᱣ, ᱵᱟᱨ ᱫᱷᱟᱣ ᱱᱚᱣᱟ ᱜᱚᱰᱟ ᱛᱮᱠᱚ ᱟᱹᱪᱩᱨᱚᱜᱼᱟ᱾ ᱟᱫᱚ ᱱᱤᱛᱚᱜ ᱵᱚᱱ ᱧᱮᱞᱟ ᱚᱠᱚᱭ ᱱᱟᱦᱟᱜ ᱠᱚ ᱯᱷᱟᱥᱴᱚᱜ ᱠᱟᱱᱟ, ᱚᱠᱚᱭ ᱠᱚ ᱥᱮᱠᱮᱱᱰᱚᱜ ᱠᱟᱱᱟ᱾ ᱱᱚᱣᱟ ᱫᱟᱹᱲ ᱵᱚᱱ ᱧᱮᱞ ᱞᱮᱜᱮ ᱱᱟᱦᱟᱜ᱾ ᱣᱟᱱ, ᱢᱤᱫ ᱡᱚᱠᱷᱟ ᱫᱚ ᱦᱩᱭᱱᱟ, ᱟᱨ ᱢᱤᱫ ᱡᱚᱠᱷᱟ᱾ Thanks, thanks, ᱟᱹᱰᱤ ᱟᱹᱰᱤ ᱥᱟᱨᱦᱟᱣ ᱢᱟᱹᱭ ᱜᱤᱫᱽᱨᱟᱹ᱾ ᱡᱟᱭ ᱦᱳᱠ᱾ ᱱᱤᱛᱚᱜ ᱡᱟᱦᱟᱸ 200 ᱢᱤᱴᱟᱨ ᱫᱟᱹᱲ ᱦᱮᱯᱨᱟᱣ ᱦᱩᱭᱩᱜ ᱠᱟᱱ ᱛᱟᱦᱮᱱᱟ, ᱱᱚᱣᱟ ᱨᱮ ᱱᱟᱦᱟᱜ ᱣᱤᱱᱟᱨ ᱠᱤᱱ ᱧᱟᱢ ᱟᱠᱟᱱᱟ ᱯᱷᱟᱥᱴ ᱟᱨ ᱥᱮᱠᱮᱱᱰ᱾ ᱩᱱᱠᱤᱱ ᱠᱟᱹᱴᱤᱡ ᱵᱚ ᱠᱩᱞᱤ ᱧᱚᱜ ᱠᱤᱱᱟ᱾ ᱵᱤᱴᱤ, ᱟᱢᱟᱜ ᱧᱩᱛᱩᱢ ᱫᱚ ᱪᱮᱫ? ᱥᱚᱠᱩᱱᱛᱚᱞᱟ ᱦᱟᱸᱥᱫᱟ᱾ ᱱᱤᱥᱪᱤᱱᱫᱟ᱾ ᱛᱤᱱᱟᱹᱜ ᱫᱤᱱ ᱠᱷᱚᱱᱮᱢ ᱫᱟᱹᱲᱮᱜᱼᱟ ᱪᱮ ᱯᱷᱟᱥᱴ ᱱᱚᱰᱮ? ᱫᱟᱹᱲ ᱠᱚᱨᱮ ᱫᱚᱧ ᱢᱮᱥᱟ ᱵᱟᱲᱟ ᱟᱠᱟᱱ ᱜᱮᱭᱟ, ᱵᱟᱴ ᱟᱫᱚ ᱫᱟᱹᱲ ᱫᱚ ᱵᱟᱹᱧ ᱫᱟᱲᱮᱭᱟᱜᱼᱟ ᱥᱮᱛᱟᱜ ᱟᱹᱭᱩᱵ ᱫᱚ᱾ ᱯᱨᱮᱠᱴᱤᱥ ᱫᱚ ᱵᱟᱝ? ᱵᱟᱝ ᱜᱮ᱾ ᱪᱮᱫ? ᱜᱚᱰᱟ ᱨᱮᱜᱮ ᱯᱷᱟᱥᱴ ᱥᱴᱟᱨᱴᱤᱝ ᱟᱨ ᱱᱚᱰᱮ ᱜᱮ ᱯᱨᱟᱭᱤᱡᱽ᱾ ᱦᱚᱸ, ᱦᱚᱸ᱾ ᱟᱹᱰᱤ ᱟᱹᱰᱤ ᱥᱟᱨᱦᱟᱣ᱾ ᱢᱟᱹᱭ ᱜᱤᱫᱽᱨᱟᱹ, ᱟᱹᱵᱤᱱᱟᱜ ᱧᱩᱛᱩᱢ ᱫᱚ? ᱥᱤᱛᱟ ᱢᱟᱨᱰᱤ᱾ ᱟᱹᱛᱩ ᱚᱠᱟᱨᱮ? ᱱᱤᱥᱪᱤᱱᱛᱟ᱾ ᱱᱤᱥᱪᱤᱱᱛᱟ᱾ ᱛᱤᱱᱟᱹᱜ ᱫᱤᱱ ᱠᱷᱚᱱ ᱯᱨᱮᱠᱴᱤᱥ ᱨᱮ ᱢᱮᱱᱟᱜ ᱵᱤᱱᱟ? ᱚᱱᱠᱟ ᱯᱨᱮᱠᱴᱤᱥ ᱫᱚ ᱵᱟᱝ ᱦᱩᱭ ᱠᱟᱱᱟ ᱱᱚᱝᱠᱟ ᱜᱮ᱾ ᱛᱮᱦᱮᱧ ᱜᱮ ᱥᱤᱫᱷᱟᱹ ᱜᱚᱰᱟ ᱨᱮ ᱥᱤᱫᱷᱟᱹ ᱫᱟᱲᱮ? ᱵᱟᱝᱟ, ᱚᱱᱠᱟ ᱮᱴᱟᱜ ᱥᱯᱳᱨᱴ ᱠᱚᱨᱮ ᱫᱟᱹᱲ ᱵᱟᱲᱟ ᱟᱠᱟᱫ ᱜᱮᱭᱟ᱾ ᱟᱹᱰᱤ ᱟᱹᱰᱤ ᱥᱟᱨᱦᱟᱣ ᱢᱟᱹᱭ ᱜᱤᱫᱽᱨᱟᱹ ᱛᱟᱹᱠᱤᱱ, ᱡᱟ ᱦᱚᱸ ᱥᱤᱨᱯᱟᱹ ᱠᱤᱱ ᱦᱟᱢᱮᱴ ᱟᱠᱟᱫᱼᱟ᱾ ᱛᱚᱵᱮ ᱪᱮᱫ ᱥᱤᱨᱯᱟᱹ ᱱᱟᱦᱟᱜ ᱠᱚ ᱮᱢᱟ ᱠᱤᱱ ᱠᱟᱱᱟ, ᱚᱱᱟ ᱵᱚᱱ ᱧᱮᱞᱟ ᱛᱟᱭᱚᱢ ᱛᱮ᱾ ᱱᱤᱛᱚᱜ ᱱᱟᱦᱟᱜ ᱱᱚᱜᱼᱚᱭ ᱯᱟᱛᱟ ᱮᱱᱮᱡ ᱱᱚᱛᱮ ᱨᱮ ᱪᱟᱹᱞᱩ ᱟᱠᱟᱱᱟ᱾ ᱟᱫᱚ ᱱᱟᱥᱮᱱᱟᱜ ᱠᱚ ᱡᱤᱨᱟᱹᱣ ᱧᱚᱜ ᱟᱠᱟᱱᱟ ᱯᱟᱛᱟ ᱮᱱᱮᱡ ᱠᱚ᱾ ᱟᱨ ᱱᱤᱛᱚᱜ ᱧᱮᱧᱮᱞ ᱠᱚ ᱦᱚᱲ ᱥᱟᱞᱟᱜ ᱠᱟᱹᱴᱤᱡ ᱵᱚ ᱜᱟᱯᱟᱞ ᱢᱟᱨᱟᱜᱼᱟ, ᱱᱚᱣᱟ ᱯᱟᱛᱟ ᱨᱮ ᱦᱮᱡ ᱠᱟᱛᱮ ᱟᱠᱚ ᱛᱤᱱᱟᱹᱜ ᱨᱟᱹᱥᱠᱟᱹ ᱪᱮᱫ ᱞᱮᱠᱟ ᱠᱚ ᱵᱩᱡᱷᱟᱹᱣᱮᱫᱼᱟ᱾ ᱟᱨ ᱱᱚᱛᱮ ᱨᱤᱧ ᱧᱮᱞ ᱧᱟᱢ ᱟᱠᱟᱫ ᱠᱚᱣᱟ ᱠᱚᱲᱟ ᱦᱚᱯᱚᱱ ᱠᱚ, ᱩᱱᱠᱩ ᱠᱚ ᱥᱟᱞᱟᱜ ᱵᱚ ᱜᱟᱯᱟᱞ ᱢᱟᱨᱟᱜᱼᱟ᱾ ᱠᱮᱢᱮᱨᱟᱢᱮᱱ ᱞᱤᱧ ᱦᱚᱦᱚᱣᱟᱭᱟ ᱠᱟᱹᱴᱤᱡ᱾ ᱵᱚᱭᱦᱟ, ᱚᱠᱟᱨᱮᱱ ᱟᱵᱚ ᱫᱚ? ᱟᱵᱚ ᱫᱚ ᱵᱟᱵᱚᱱ ᱜᱷᱟᱹᱴᱤ ᱠᱷᱚᱱ ᱵᱚᱱ ᱦᱮᱡ ᱟᱠᱟᱱᱟ ᱱᱟᱦᱟᱜ᱾ ᱵᱟᱵᱚᱱ ᱜᱷᱟᱹᱴᱤ ᱠᱷᱚᱱ᱾ ᱪᱮᱫ ᱟᱹᱛᱩ? ᱟᱹᱛᱩ ᱦᱩᱭᱩᱜ ᱠᱟᱱᱟ ᱫᱮᱣᱲᱤ᱾ ᱫᱮᱣᱲᱤ ᱠᱷᱚᱱ᱾ ᱟᱪᱪᱷᱟ, ᱱᱚᱣᱟ ᱟᱹᱛᱩ ᱨᱮ ᱦᱮᱡ ᱠᱟᱛᱮ ᱱᱚᱣᱟ ᱯᱟᱛᱟ ᱧᱮᱞ ᱪᱮᱫ ᱞᱮᱠᱟ, ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱢᱟ ᱱᱟᱦᱟᱜ ᱱᱤᱛᱚᱜ ᱫᱷᱟᱨᱟ ᱜᱮᱵᱚᱱ ᱥᱮᱴᱮᱨ ᱟᱠᱟᱱᱟ, ᱵᱟᱵᱚᱱ ᱵᱟᱲᱟᱭ ᱜᱚᱫ ᱟᱠᱟᱫ᱾ ᱡᱟᱦᱟᱸ ᱦᱚᱲ ᱠᱚ ᱧᱮᱞ ᱠᱟᱛᱮ ᱱᱟᱦᱟᱜ ᱚᱱᱠᱟ ᱵᱩᱡᱷᱟᱹᱜ ᱠᱟᱱᱟ ᱡᱮ ᱟᱹᱰᱤ ᱨᱟᱹᱥᱠᱟᱹ ᱜᱮ ᱵᱩᱡᱷᱟᱹᱜ ᱞᱮᱠᱟ ᱵᱩᱡᱷᱟᱹᱜ ᱠᱟᱱᱟ ᱱᱟᱦᱟᱜ᱾ ᱮᱱᱦᱚᱸ ᱢᱟᱱᱮ ᱱᱟᱦᱟᱜ ᱨᱟᱹᱥᱠᱟᱹ ᱫᱚ ᱟᱹᱣᱨᱤ ᱵᱚᱱ ᱪᱟᱠᱷᱟ ᱴᱷᱤᱠᱟ᱾ ᱦᱳᱭ, ᱪᱟᱠᱷᱟ ᱫᱚ ᱱᱟᱦᱟᱜ ᱟᱹᱣᱨᱤ ᱵᱚᱱ ᱮᱛᱚᱦᱚᱵ ᱜᱚᱫᱟ ᱱᱟᱦᱟᱜ, ᱟᱫᱚ ᱧᱮᱞ ᱵᱟᱲᱟ ᱠᱟᱛᱮ ᱱᱟᱦᱟᱜ ᱨᱟᱹᱥᱠᱟᱹ ᱫᱚ ᱵᱩᱡᱷᱟᱹᱣ ᱧᱚᱜ ᱠᱟᱱᱟ ᱤᱱᱠᱟᱹ ᱫᱷᱟᱨᱟ ᱫᱚ᱾ ᱦᱳᱭ, ᱱᱤᱛᱚᱜ ᱫᱷᱟᱨᱟ ᱵᱚᱱ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ ᱩᱱᱠᱤᱱ ᱵᱚᱭᱦᱟ ᱛᱟᱹᱠᱤᱱ᱾ ᱟᱨᱦᱚᱸ ᱵᱚ ᱠᱩᱞᱤ ᱠᱚᱣᱟ ᱱᱚᱛᱮ ᱨᱮ ᱵᱚᱭᱦᱟ ᱠᱚ, ᱱᱩᱠᱩ ᱪᱮᱫ ᱞᱮᱠᱟ ᱱᱚᱣᱟ ᱯᱟᱛᱟ ᱨᱮ ᱦᱮᱡ ᱠᱟᱛᱮ ᱪᱮᱫ ᱞᱮᱠᱟ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ᱾ ᱵᱚᱭᱦᱟ, ᱚᱠᱟᱨᱮᱱ? ᱟᱵᱚ ᱫᱚ ᱱᱚᱰᱮᱱ ᱠᱟᱱ ᱜᱮᱭᱟ᱾ ᱱᱚᱰᱮᱱ ᱠᱚ ᱜᱮ? ᱱᱚᱣᱟ ᱟᱹᱛᱩ ᱨᱮᱱ ᱜᱮ? ᱦᱳᱭ᱾ ᱢᱟᱱᱮ ᱚᱨᱜᱟᱱᱟᱭᱡᱟᱨ ᱫᱚ ᱱᱟᱦᱟᱜ ᱟᱯᱮ ᱜᱮ? ᱵᱟᱝᱟ, ᱟᱞᱮ ᱫᱚ ᱵᱟᱝᱟ᱾ ᱵᱟᱝᱟ, ᱟᱯᱮ ᱫᱚ ᱧᱮᱧᱮᱞᱤᱭᱟᱹ ᱠᱚᱜᱮ᱾ ᱛᱚᱵᱮ ᱱᱚᱣᱟ ᱯᱟᱛᱟ ᱮᱱᱮᱡ ᱧᱮᱞ ᱨᱮ ᱛᱤᱱᱟᱹᱜ ᱨᱟᱹᱥᱠᱟᱹ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱥᱩᱴ ᱠᱚᱲᱟ ᱠᱚ ᱵᱟᱠᱚ ᱥᱟᱵᱮᱫ ᱞᱮᱭᱟ, ᱚᱱᱟᱜᱮ ᱟᱹᱲᱤᱥ ᱞᱮ ᱵᱩᱡᱷᱟᱹᱣᱮᱫᱼᱟ᱾ ᱟᱹᱲᱤᱥ ᱞᱮ ᱵᱩᱡᱷᱟᱹᱣᱮᱫᱼᱟ᱾ ᱚ, ᱥᱩᱴ ᱠᱚᱲᱟ ᱠᱚᱫᱚ ᱱᱟᱦᱟᱜ ᱵᱟᱠᱚ ᱥᱟᱵ ᱦᱚᱪᱚᱣᱟᱜ ᱠᱟᱱᱟ? ᱦᱳᱭ, ᱢᱚᱴᱮ ᱜᱮ ᱵᱟᱠᱚ ᱥᱟᱵᱮᱫ ᱢᱚᱴᱮ ᱜᱮ ᱵᱟᱝᱟ? ᱦᱮᱞᱳ, ᱢᱟ᱾ ᱮᱱᱠᱷᱟᱱ ᱠᱟᱪᱟ ᱫᱷᱩᱛᱤ ᱦᱚᱲ ᱠᱚᱜᱮ? ᱠᱟᱪᱟ ᱫᱷᱩᱛᱤ ᱦᱚᱲ ᱠᱚᱜᱮ ᱠᱚ ᱥᱟᱵᱮᱫ ᱠᱚᱣᱟ, ᱟᱞᱮ ᱠᱚᱫᱚ ᱵᱟᱝᱟ᱾ ᱟᱫᱚ ᱢᱟᱲᱟᱝ ᱫᱚ ᱵᱟᱯᱮ ᱵᱟᱲᱟᱭᱟ ᱱᱟ ᱡᱮ ᱵᱟᱝᱟ ᱱᱚᱝᱠᱟ ᱦᱩᱭᱩᱜᱼᱟ ᱢᱮᱱᱛᱮ? ᱦᱚᱸ, ᱵᱟᱲᱟᱭ ᱫᱚᱞᱮ ᱵᱟᱲᱟᱭ ᱜᱮᱭᱟ ᱫᱚ, ᱥᱩᱴ ᱠᱚᱲᱟ ᱠᱚ ᱵᱟᱠᱚ ᱮᱱᱮᱡ ᱦᱚᱪᱚ ᱟᱠᱚᱣᱟ ᱢᱮᱱᱛᱮ ᱵᱟᱞᱮ ᱵᱟᱲᱟᱭ ᱟᱠᱟᱫ ᱛᱟᱦᱮᱱ᱾ ᱚ, ᱵᱟᱯᱮ ᱵᱟᱲᱟᱭ ᱞᱮᱫᱼᱟ? ᱦᱳᱭ᱾ ᱮᱱᱠᱷᱟᱱ ᱟᱹᱰᱤ ᱟᱹᱲᱤᱥ ᱵᱩᱡᱷᱟᱹᱜ ᱠᱟᱱᱟ ᱯᱟᱞᱮ? ᱟᱹᱲᱤᱥ ᱫᱚ ᱟᱹᱰᱤ ᱠᱚᱲᱟ ᱜᱮ ᱵᱩᱡᱷᱟᱹᱜ ᱠᱟᱱᱟ, ᱵᱟᱠᱚ ᱥᱟᱵᱮᱫ ᱡᱮᱦᱮᱛᱩ ᱵᱟᱠᱚ ᱥᱟᱵ ᱦᱚᱪᱚᱣᱟᱜ ᱠᱟᱱᱟ᱾ ᱦᱳᱭ, ᱦᱳᱭ᱾ ᱨᱟᱹᱥᱠᱟᱹ, ᱮᱱᱮᱡ ᱨᱮᱱᱟᱜ ᱨᱟᱹᱥᱠᱟᱹ ᱛᱟᱦᱮᱱ ᱨᱮᱦᱚᱸ᱾ ᱮᱱᱮᱡ ᱨᱮᱱᱟᱜ ᱨᱟᱹᱥᱠᱟᱹ ᱢᱟ ᱢᱮᱱᱟᱜ ᱜᱮᱭᱟ᱾ ᱢᱟᱱᱮ ᱮᱱᱮᱡ ᱨᱮᱱᱟᱜ ᱫᱟᱣ ᱵᱟᱭ ᱧᱟᱢᱚᱜ ᱠᱟᱱᱟ᱾ ᱠᱟᱛᱷᱟ ᱫᱚ ᱚᱱᱮ ᱚᱱᱟ ᱜᱮ᱾ ᱮᱱᱠᱷᱟᱱ ᱫᱟᱨᱟᱭ ᱥᱮᱨᱢᱟ ᱫᱚ ᱪᱮᱫ ᱞᱮᱠᱟ ᱠᱟᱪᱟ ᱫᱷᱩᱛᱤ ᱠᱟᱛᱮ ᱵᱚᱱ ᱦᱤᱡᱩᱜᱼᱟ? ᱦᱚᱸ, ᱱᱤᱦᱟᱹᱛᱤ ᱫᱟᱨᱟᱭ ᱥᱮᱨᱢᱟ ᱫᱚ ᱛᱮᱦᱮᱧ ᱵᱚ ᱵᱟᱲᱟᱭ, ᱢᱟᱱᱮ ᱱᱤᱭᱟᱹ ᱡᱚᱠᱷᱚᱱ ᱵᱚ ᱵᱟᱲᱟᱭ ᱠᱮᱜᱼᱟ ᱡᱮ ᱠᱟᱪᱟ ᱫᱷᱩᱛᱤ ᱵᱟᱠᱷᱟᱱ ᱵᱟᱠᱚ ᱥᱟᱵ ᱠᱟᱱᱟ, ᱮᱱᱠᱷᱟᱱ ᱦᱤᱡᱩᱜ ᱠᱟᱱ ᱥᱮᱨᱢᱟ ᱚᱱᱠᱟ ᱜᱮᱵᱚ ᱦᱤᱡᱩᱜᱼᱟ, ᱚᱱᱠᱟ ᱜᱮᱵᱚ ᱥᱟᱯᱲᱟᱣ ᱠᱟᱛᱮ ᱵᱚ ᱦᱤᱡᱩᱜᱼᱟ᱾ ᱡᱟᱭᱦᱳᱠ, ᱟᱹᱰᱤ ᱟᱹᱰᱤ ᱥᱟᱨᱦᱟᱣ ᱱᱩᱠᱤᱱ ᱵᱚᱭᱦᱟ ᱛᱟᱹᱠᱤᱱ᱾ ᱡᱮᱦᱮᱛᱩ ᱟᱵᱚ ᱥᱟᱱᱛᱟᱲ ᱥᱚᱢᱟᱡᱽ ᱨᱮᱱᱟᱜ ᱢᱤᱫᱴᱤᱡ ᱦᱚᱨᱚᱜ ᱵᱟᱸᱫᱮ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱞᱮᱠᱟ ᱦᱤᱥᱟᱹᱵ ᱛᱮ ᱡᱟᱦᱟᱸ ᱱᱩᱠᱩ ᱜᱟᱶᱛᱟ ᱠᱚᱦᱚᱸ ᱟᱹᱰᱤ ᱪᱮᱦᱨᱟ ᱜᱮ ᱱᱤᱛᱤ ᱱᱤᱭᱚᱢ ᱠᱚ ᱵᱮᱱᱟᱣ ᱟᱠᱟᱫᱼᱟ᱾ ᱟᱨ ᱱᱚᱝᱠᱟ ᱜᱮ ᱟᱵᱚ ᱫᱚ ᱢᱟᱱᱮ ᱠᱟᱪᱟ ᱫᱷᱩᱛᱤ ᱟᱛᱮᱫ ᱜᱮ ᱮᱱᱮᱡ ᱫᱚ ᱫᱚᱨᱠᱟᱨ ᱠᱟᱱ ᱜᱮᱭᱟ᱾ ᱟᱨ ᱜᱟᱯᱟᱞ ᱢᱟᱨᱟᱜ ᱟᱵᱚ ᱟᱨᱦᱚᱸ ᱧᱮᱧᱮᱞᱤᱭᱟᱹ ᱦᱚᱲ ᱠᱚ ᱥᱟᱞᱟᱜ, ᱩᱱᱠᱩ ᱱᱚᱣᱟ ᱯᱟᱛᱟ ᱨᱮ ᱦᱮᱡ ᱠᱟᱛᱮ ᱪᱮᱫ ᱞᱮᱠᱟ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ᱾ ᱠᱮᱢᱮᱨᱟᱢᱮᱱ ᱱᱟᱦᱟᱜ ᱞᱤᱧ ᱢᱮᱛᱟ ᱠᱤᱱᱟ, ᱟᱹᱞᱤᱧ ᱯᱟᱹᱪᱷᱞᱟᱹ ᱯᱟᱹᱪᱷᱞᱟᱹ ᱛᱮᱠᱤᱱ ᱦᱤᱡᱩᱜᱼᱟ᱾ ᱱᱚᱛᱮ ᱨᱮ ᱢᱟᱹᱭ ᱜᱤᱫᱽᱨᱟᱹ ᱠᱚᱞᱤᱧ ᱧᱮᱞ ᱧᱟᱢ ᱟᱠᱟᱫ ᱠᱚᱣᱟ, ᱩᱱᱠᱩ ᱠᱚ ᱥᱟᱞᱟᱜ ᱠᱟᱹᱴᱤᱡ ᱵᱚ ᱨᱚᱯᱚᱲ ᱧᱚᱜᱚᱜᱼᱟ᱾ ᱤᱱᱟᱹ ᱛᱟᱭᱚᱢ ᱱᱟᱦᱟᱜ ᱱᱟᱛᱮ ᱵᱚ ᱧᱮᱞᱟ ᱱᱟᱦᱟᱜ ᱮᱱᱮᱡ ᱠᱚ᱾ ᱢᱟᱹᱭ ᱜᱤᱫᱽᱨᱟᱹ ᱛᱟᱹᱠᱤᱱ ᱥᱟᱞᱟᱜ ᱠᱟᱹᱴᱤᱡ ᱞᱤᱧ ᱨᱚᱯᱚᱲ ᱧᱚᱜᱚᱜᱼᱟ᱾ ᱵᱤᱴᱤ, ᱚᱠᱟᱨᱮᱱ ᱠᱟᱱᱟ ᱵᱤᱱ? ᱤᱧ ᱫᱚ ᱵᱩᱲᱟᱹ ᱜᱟᱹᱰᱭᱟᱹ᱾ ᱵᱩᱲᱟᱹ ᱜᱟᱹᱰᱭᱟᱹ᱾ ᱟᱨ ᱱᱚᱣᱟ ᱯᱟᱛᱟ ᱨᱮ ᱦᱮᱡ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱮᱱᱮᱡ ᱫᱚ ᱵᱟᱝ ᱥᱟᱱᱟᱭᱮᱫ ᱵᱤᱱᱟ ᱧᱮᱞ ᱠᱚᱛᱮ? ᱮᱱᱮᱡ ᱫᱚ ᱢᱟᱱᱮ ᱥᱟᱹᱲᱤ ᱵᱟᱹᱞᱤᱧ ᱵᱟᱸᱫᱮ ᱟᱠᱟᱫ ᱛᱚ ᱵᱟᱹᱞᱤᱧ ᱨᱟᱹᱥᱠᱟᱹᱜ ᱠᱟᱱᱟ᱾ ᱟᱪᱪᱷᱟ, ᱥᱟᱹᱲᱤ ᱵᱟᱝ ᱵᱟᱸᱫᱮ ᱦᱚᱲ ᱫᱚ ᱵᱟᱠᱚ ᱮᱱᱮᱡ ᱦᱚᱪᱚᱣᱟᱜ ᱠᱟᱱᱟ? ᱮᱱᱮᱡ ᱦᱚᱪᱚᱣᱟᱜ ᱠᱟᱱ ᱜᱮᱭᱟ ᱠᱚ, ᱯᱟᱞᱮ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ᱾ ᱛᱚᱵᱮ ᱨᱟᱹᱥᱠᱟᱹ ᱜᱮ ᱱᱟᱦᱟᱜ ᱵᱩᱡᱷᱟᱹᱜ ᱠᱟᱱᱟ ᱧᱮᱞᱛᱮ? ᱦᱚᱸ, ᱵᱩᱡᱷᱟᱹᱜ ᱠᱟᱱᱟ᱾ ᱮᱱᱮᱡ ᱞᱮᱠᱷᱟᱱ ᱵᱤᱱ ᱯᱟᱞᱮ ᱟᱨᱚ ᱨᱟᱹᱥᱠᱟᱹ ᱵᱤᱱ ᱵᱩᱡᱷᱟᱹᱣᱟ᱾ ᱵᱩᱡᱷᱟᱹᱜᱼᱟ ᱯᱟᱞᱮ᱾ ᱟᱹᱰᱤ ᱟᱹᱰᱤ ᱥᱟᱨᱦᱟᱣ ᱢᱟᱹᱭ ᱜᱤᱫᱽᱨᱟᱹ ᱛᱟᱹᱠᱤᱱ, ᱥᱟᱹᱲᱤ ᱵᱟᱹᱠᱤᱱ ᱵᱟᱸᱫᱮ ᱟᱠᱟᱫ, ᱟᱹᱰᱤ ᱫᱩᱠ ᱠᱤᱱ ᱵᱩᱡᱷᱟᱹᱣᱮᱫᱼᱟ, ᱵᱟᱹᱠᱤᱱ ᱮᱱᱮᱡ ᱫᱟᱲᱮᱭᱟᱜ ᱠᱟᱱᱟ᱾ ᱟᱨ ᱱᱚᱛᱮ ᱟᱭᱳ ᱦᱚᱲ ᱛᱟᱠᱚ ᱦᱚᱸᱵᱚ ᱠᱩᱞᱤ ᱠᱚᱣᱟ, ᱵᱟᱠᱷᱟᱱ ᱦᱟᱸᱜ ᱠᱚ ᱟᱹᱲᱤᱥᱚᱜᱼᱟ, ᱟᱞᱮ ᱥᱟᱞᱟᱜ ᱫᱚ ᱵᱟᱠᱚ ᱜᱟᱯᱟᱞ ᱢᱟᱨᱟᱜ ᱠᱟᱱᱟ ᱢᱮᱱᱛᱮ᱾ ᱟᱭᱳ ᱦᱚᱲ ᱢᱟᱥᱮ ᱚᱠᱟᱨᱮᱱ ᱠᱟᱱᱟ ᱯᱮ ᱟᱯᱮ ᱫᱚ? ᱱᱟᱛᱮ, ᱱᱚᱛᱮ, ᱱᱚᱛᱮ, ᱱᱚᱛᱮ ᱥᱟᱢᱟᱝ ᱯᱮ᱾ ᱵᱟᱝᱟ ᱵᱟᱵᱟ, ᱟᱞᱮ ᱫᱚ ᱵᱟᱞᱮ ᱚ, ᱟᱫᱚ ᱱᱚᱛᱮ ᱥᱟᱢᱟᱝ ᱠᱟᱛᱮ ᱵᱚ ᱨᱚᱯᱚᱲᱟ ᱱᱚᱛᱮ᱾ ᱵᱟᱝᱟ, ᱯᱟᱞᱮ ᱵᱟᱭ ᱨᱚᱯᱚᱲ ᱥᱟᱱᱟᱭᱮᱫ ᱠᱚᱣᱟ ᱩᱱᱠᱩ ᱫᱚ᱾ ᱟᱫᱚ ᱦᱟᱱᱛᱮ ᱩᱱᱠᱩ ᱮᱱᱮᱡ ᱠᱚ ᱠᱟᱹᱴᱤᱡ ᱵᱚ ᱧᱮᱞ ᱠᱚᱣᱟ, ᱟᱨ ᱮᱱᱮᱡ ᱠᱚ ᱦᱚᱲ ᱥᱟᱞᱟᱜ ᱵᱚ ᱨᱚᱯᱚᱲᱟ ᱡᱩᱫᱤ ᱫᱟᱣ ᱵᱚ ᱧᱟᱢᱟ᱾ ᱮᱱᱠᱷᱟᱱ ᱫᱚ ᱟᱫᱚ ᱩᱱᱠᱩ ᱥᱟᱞᱟᱜ ᱫᱚ ᱵᱟᱵᱚ ᱨᱚᱯᱚᱲᱟ᱾ ᱱᱤᱛᱚᱜ ᱱᱟᱦᱟᱜ ᱮᱱᱮᱡ ᱠᱚ ᱦᱚᱨᱚᱵᱚᱨᱚᱜ ᱠᱟᱱᱟ, ᱟᱨ ᱱᱤᱛᱚᱜ ᱮᱱᱮᱡ ᱠᱟᱹᱴᱤᱡ ᱵᱚ ᱧᱮᱞ ᱧᱚᱜᱟ᱾ ᱠᱮᱢᱮᱨᱟᱢᱮᱱ ᱞᱤᱧ ᱢᱮᱛᱟ ᱠᱤᱱᱟ ᱠᱟᱹᱴᱤᱡ ᱮᱱᱮᱡ ᱠᱤᱱ ᱧᱮᱞ ᱦᱚᱪᱚ ᱵᱚᱱᱟ᱾ ᱱᱚᱰᱮ ᱮᱢ ᱦᱚᱴᱚ ᱠᱟᱜ ᱵᱚᱱ᱾ ᱟᱨ ᱱᱤᱛᱚᱜ ᱱᱟᱦᱟᱜ ᱱᱚᱜᱼᱚᱭ ᱜᱟᱶᱛᱟ ᱨᱤᱱᱤᱡ ᱢᱤᱫᱴᱤᱡ ᱠᱟᱹᱢᱤᱭᱟᱹ ᱠᱚᱲᱟ ᱥᱟᱞᱟᱜ ᱞᱤᱧ ᱧᱟᱯᱟᱢ ᱟᱠᱟᱱᱟ᱾ ᱟᱫᱚ ᱛᱮᱦᱮᱧ ᱱᱚᱣᱟ ᱯᱨᱳᱜᱨᱟᱢ ᱤᱫᱤ ᱠᱟᱛᱮ ᱜᱮ ᱢᱤᱫ ᱵᱟᱨ ᱯᱚᱫ ᱠᱟᱛᱷᱟ ᱱᱟᱦᱟᱜ ᱵᱚ ᱨᱚᱯᱚᱲᱟ᱾ ᱟᱨ ᱱᱚᱣᱟ ᱜᱟᱶᱛᱟ ᱨᱤᱱᱤᱡ ᱠᱟᱹᱢᱤᱭᱟᱹ ᱠᱚᱲᱟ ᱠᱟᱱᱟᱭ, ᱟᱹᱠᱤᱱᱟᱜ ᱩᱯᱨᱩᱢ ᱱᱟᱦᱟᱜ ᱵᱚ ᱠᱩᱞᱤ ᱠᱤᱱᱟ᱾ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱱᱚᱣᱟ ᱨᱩᱥᱤᱠᱟ ᱟᱠᱷᱲᱟ ᱨᱮ ᱟᱹᱵᱤᱱ ᱟᱹᱞᱤᱧ ᱦᱚᱸ ᱟᱹᱵᱤᱱ ᱨᱩᱥᱤᱠᱟ ᱟᱠᱷᱲᱟ ᱟᱹᱜᱩ ᱠᱟᱛᱮ ᱵᱤᱱ ᱡᱟᱦᱟᱸ ᱛᱤᱱᱟᱹᱜ ᱦᱚᱲ ᱠᱚ ᱧᱮᱞᱮᱫ ᱛᱟᱦᱮᱸᱫ, ᱚᱱᱟ ᱠᱷᱚᱱ ᱟᱨᱚ ᱠᱤᱪᱷᱩ ᱦᱚᱲ ᱵᱤᱱ ᱧᱮᱞ ᱦᱚᱪᱚᱭᱮᱫ ᱠᱚᱣᱟ᱾ ᱚᱱᱟ ᱞᱟᱹᱜᱤᱫ ᱛᱮ ᱟᱹᱞᱤᱧ ᱯᱟᱦᱴᱟ ᱥᱮᱫ ᱠᱷᱚᱱ ᱟᱹᱰᱤ ᱥᱟᱨᱦᱟᱣ᱾ ᱟᱨ ᱛᱮᱦᱮᱧ ᱫᱚ ᱱᱚᱰᱮ ᱪᱮᱫ ᱪᱮᱫ ᱠᱚ ᱯᱨᱳᱜᱨᱟᱢ ᱛᱟᱦᱮᱸ ᱠᱟᱱᱟ? ᱱᱚᱰᱮ ᱫᱚ ᱥᱮᱨᱢᱟᱠᱤᱭᱟᱹ ᱥᱯᱳᱨᱴ ᱞᱮᱠᱟ ᱫᱚᱦᱚ ᱞᱮᱫ ᱛᱟᱦᱮᱸᱫ᱾ ᱟᱨ ᱚᱱᱟ ᱫᱚ ᱠᱟᱹᱴᱤᱡ ᱜᱤᱫᱽᱨᱟᱹ ᱠᱷᱚᱱ ᱦᱟᱲᱟᱢ ᱦᱚᱲ ᱫᱷᱟᱹᱵᱤᱡ ᱫᱚᱦᱚ ᱞᱮᱱᱟ, ᱠᱟᱹᱴᱤᱡ ᱜᱤᱫᱽᱨᱟᱹ ᱠᱷᱚᱱ ᱦᱟᱲᱟᱢ ᱦᱚᱲ ᱫᱷᱟᱹᱵᱤᱡ᱾ ᱚᱱᱟ ᱦᱮᱯᱨᱟᱣ ᱛᱟᱦᱮᱸ ᱠᱟᱱᱟ᱾ ᱦᱮᱯᱨᱟᱣ ᱛᱟᱦᱮᱸ ᱠᱟᱱᱟ᱾ ᱟᱨ ᱢᱟᱲᱟᱝ ᱥᱮᱨᱢᱟ ᱫᱚ ᱦᱩᱭᱩᱜ ᱛᱟᱦᱮᱸᱫ, ᱯᱨᱚᱛᱮᱠ ᱥᱮᱨᱢᱟ ᱜᱮ ᱦᱩᱭᱩᱜ ᱠᱟᱱ, 2 ᱫᱤᱱ ᱠᱟᱛᱮ᱾ ᱟᱫᱚ ᱱᱤᱭᱟᱹ ᱫᱮᱠᱷᱟ ᱫᱚ ᱱᱟᱥᱮᱱᱟᱜ ᱚᱱᱟ ᱠᱳᱨᱳᱱᱟ ᱠᱚ ᱤᱫᱤ ᱠᱟᱛᱮ ᱵᱟᱝ ᱵᱟᱝ ᱛᱮ ᱚᱵᱚᱥᱥᱳᱭ ᱱᱤᱭᱟᱹ ᱥᱮᱨᱢᱟ ᱞᱮ ᱦᱩᱭ ᱦᱚᱪᱚ ᱟᱠᱟᱫᱼᱟ, ᱚᱱᱟᱜᱮ ᱨᱟᱹᱥᱠᱟᱹ ᱨᱮᱭᱟᱜ ᱠᱟᱛᱷᱟ᱾ ᱚᱱᱟ ᱠᱷᱟᱹᱛᱤᱨ ᱛᱮ ᱱᱤᱭᱟᱹ ᱫᱮᱠᱷᱟ ᱫᱚ ᱚᱣᱟᱱ ᱰᱮ ᱞᱮ ᱠᱚᱨᱟᱣ ᱟᱠᱟᱫᱼᱟ᱾ ᱚᱣᱟᱱ ᱰᱮ ᱥᱟᱶᱛᱮ ᱱᱟᱭᱤᱴ ᱨᱮ ᱰᱮᱱᱥ ᱠᱚᱢᱯᱤᱴᱤᱥᱚᱱ ᱢᱮᱱᱟᱜ ᱟᱠᱟᱫᱼᱟ, ᱰᱮᱱᱥ ᱠᱚᱢᱯᱤᱴᱤᱥᱚᱱ ᱢᱮᱱᱟᱜ ᱥᱟᱶᱛᱮ ᱟᱨ ᱟᱭᱢᱟ ᱟᱞᱵᱟᱢ ᱥᱴᱟᱨ ᱟᱵᱚ ᱡᱚᱜᱚᱛ ᱨᱮᱱ ᱢᱮᱱᱟᱜ ᱟᱠᱟᱫ ᱠᱚᱣᱟ, ᱦᱤᱨᱳ ᱠᱚ, ᱦᱤᱨᱳᱭᱤᱱ ᱠᱚ, ᱱᱚᱰᱮ ᱱᱮᱣᱛᱟ ᱜᱤᱨᱟᱹ ᱞᱮᱠᱟᱛᱮ ᱞᱮ ᱟᱹᱜᱩ ᱟᱠᱟᱫ ᱠᱚᱣᱟ, ᱱᱚᱰᱮ ᱯᱮᱲᱟ ᱞᱮᱠᱟᱛᱮ ᱱᱟᱦᱟᱜ ᱞᱮ ᱧᱤᱫᱟᱹ ᱯᱨᱳᱜᱨᱟᱢ ᱦᱚᱸ ᱢᱮᱱᱟᱜᱼᱟ᱾ ᱦᱮᱸ, ᱧᱤᱫᱟᱹ ᱯᱨᱳᱜᱨᱟᱢ ᱦᱚᱸ ᱪᱟᱞᱟᱣ ᱟᱠᱟᱱᱟ᱾ ᱮᱱᱠᱷᱟᱱ ᱟᱵᱚ ᱱᱚᱣᱟ ᱟᱞᱵᱟᱢ ᱤᱱᱰᱟᱥᱴᱨᱤ ᱠᱚᱨᱮ ᱠᱷᱚᱱ ᱠᱚ ᱦᱤᱡᱩᱜ ᱠᱟᱱᱟ? ᱦᱮᱸ, ᱟᱞᱵᱟᱢ ᱤᱱᱰᱟᱥᱴᱨᱤ ᱠᱚᱨᱮ ᱠᱷᱚᱱ ᱠᱚ ᱦᱤᱡᱩᱜ ᱠᱟᱱᱟ, ᱦᱤᱨᱳᱭᱤᱱ ᱠᱚᱠᱚ ᱦᱤᱡᱩᱜ ᱠᱟᱱᱟ, ᱦᱤᱨᱳ ᱠᱚ ᱦᱤᱡᱩᱜ ᱠᱟᱱᱟ, ᱡᱚᱛᱚ ᱦᱚᱲ ᱩᱱᱠᱩ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱱᱚᱰᱮ ᱫᱚ ᱡᱟᱣ ᱥᱮᱨᱢᱟ ᱠᱚᱨᱮ ᱠᱷᱚᱱ ᱜᱮᱠᱚ ᱦᱮᱡ ᱵᱟᱲᱟᱜ ᱜᱮᱭᱟ, ᱩᱱᱠᱩ ᱫᱚᱞᱮ ᱟᱹᱜᱩ ᱟᱠᱟᱫ ᱠᱚᱜᱮᱭᱟ᱾ ᱟᱪᱪᱷᱟ, ᱱᱚᱣᱟ ᱡᱟᱦᱟᱸ ᱛᱤᱱᱟᱹᱜ ᱱᱟᱦᱟᱜ ᱦᱮᱯᱨᱟᱣ ᱠᱚᱵᱚ ᱫᱚᱦᱚᱭᱮᱫᱼᱟ ᱟᱹᱛᱩ ᱨᱮ, ᱢᱤᱫᱴᱤᱡ ᱯᱨᱚᱛᱤᱡᱳᱜᱤᱛᱟ ᱵᱟᱠᱷᱟᱱ ᱥᱯᱳᱨᱴ ᱞᱮᱠᱟ, ᱱᱚᱣᱟ ᱨᱮᱱᱟᱜ ᱢᱮᱱᱮᱛ ᱫᱚ ᱪᱮᱫ? ᱱᱚᱣᱟ ᱨᱮᱱᱟᱜ ᱚᱨᱡᱚ ᱪᱮᱫ ᱵᱚ ᱧᱟᱢᱮᱫᱼᱟ ᱟᱵᱚ? ᱡᱮ ᱱᱚᱝᱠᱟ ᱨᱟᱹᱥᱠᱟᱹ ᱡᱚᱝ ᱞᱟᱹᱜᱤᱫ ᱜᱮ, ᱡᱮ ᱪᱮᱫ ᱱᱚᱣᱟ ᱨᱮᱱᱟᱜ ᱩᱫᱽᱫᱮᱥ, ᱢᱤᱫᱴᱤᱡ ᱮᱢ ᱪᱮᱫ ᱠᱟᱱᱟ ᱱᱚᱣᱟ ᱨᱮᱱᱟᱜ? ᱱᱚᱣᱟ ᱟᱹᱰᱤ ᱢᱟᱨᱟᱝ ᱠᱩᱠᱞᱤ ᱵᱤᱱ ᱫᱚᱦᱚ ᱠᱮᱜᱼᱟ᱾ ᱱᱚᱣᱟ ᱨᱮᱭᱟᱜ ᱢᱤᱫᱴᱟᱝ ᱩᱫᱽᱫᱮᱥᱥᱚ ᱫᱚ ᱦᱩᱭᱩᱜ ᱠᱟᱱᱟ, ᱟᱵᱚ ᱥᱟᱱᱛᱟᱲ ᱫᱚ ᱢᱮᱱ ᱞᱮᱠᱷᱟᱱ ᱨᱟᱹᱥᱠᱟᱹ ᱡᱚᱝ ᱵᱚ ᱵᱟᱲᱟᱭᱟ᱾ ᱥᱯᱳᱨᱴ ᱢᱮᱱ ᱞᱮᱠᱷᱟᱱ ᱫᱚ ᱢᱤᱫᱴᱟᱝ ᱨᱟᱹᱥᱠᱟᱹ ᱡᱚᱝ, ᱫᱩᱠ ᱨᱮᱭᱟᱜ ᱵᱩᱡᱷᱟᱹᱜᱼᱟ᱾ ᱥᱯᱳᱨᱴ ᱥᱟᱶ ᱢᱟ ᱢᱮᱱᱟᱜ ᱟᱠᱟᱫ ᱜᱮᱭᱟ᱾ ᱛᱮᱦᱮᱧ ᱢᱩᱞ ᱧᱮᱞᱚᱜᱚᱜᱼᱟ ᱚᱞᱪᱤᱠᱤ ᱦᱮᱯᱨᱟᱣ ᱨᱮᱱᱟᱜ᱾ ᱛᱮᱦᱮᱧ 10ᱴᱤ ᱯᱮᱯᱟᱨ ᱞᱤᱧ ᱡᱟᱦᱟᱸ ᱞᱤᱧ ᱵᱮᱱᱟᱣ ᱞᱮᱱᱟ, ᱟᱹᱰᱤ ᱠᱚᱥᱴᱚ ᱛᱮ ᱚᱱᱟ ᱦᱚᱸᱠᱚ ᱯᱷᱤᱞᱟᱯ ᱟᱠᱟᱱᱟ, 10 ᱡᱚᱱ ᱦᱚᱸ ᱵᱟᱠᱚ ᱦᱩᱭᱩᱜ ᱠᱟᱱ ᱛᱟᱦᱮᱸᱫ᱾ ᱟᱹᱰᱤ ᱫᱩᱠ ᱨᱮᱭᱟᱜ ᱠᱟᱛᱷᱟ᱾ ᱛᱚ ᱡᱟᱦᱟᱸ ᱠᱚ ᱟᱵᱚ ᱠᱚ ᱱᱟᱦᱟᱜ ᱠᱚ ᱯᱟᱨᱴᱤᱥᱤᱯᱮᱴ ᱟᱠᱟᱫᱼᱟ, ᱩᱱᱠᱩ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ᱾ ᱛᱮᱦᱮᱧ ᱩᱱᱟᱹᱜ ᱜᱟᱱ ᱦᱚᱲ ᱵᱷᱤᱛᱤᱨ ᱠᱷᱚᱱ ᱛᱮᱦᱮᱧ ᱟᱠᱚ ᱱᱚᱰᱮ ᱚᱞ ᱨᱮᱭᱟᱜ ᱠᱩᱥᱤ ᱨᱟᱹᱥᱠᱟᱹ ᱥᱟᱶᱛᱮ ᱫᱟᱣ ᱠᱚ ᱧᱟᱢ ᱟᱠᱟᱫ ᱛᱟᱦᱮᱸᱫ᱾ ᱟᱫᱚ ᱥᱯᱳᱨᱴ ᱥᱟᱶᱛᱮ ᱢᱩᱞ ᱦᱩᱭᱩᱜ ᱠᱟᱱᱟ ᱦᱚᱲ ᱠᱚ ᱪᱮᱫ ᱞᱮᱠᱟ ᱛᱮᱵᱚ ᱥᱚᱪᱮᱛᱚᱱ ᱦᱚᱪᱚ ᱠᱚᱣᱟ᱾ ᱚᱱᱟ ᱥᱯᱳᱨᱴ ᱦᱩᱭᱮᱱ ᱪᱟᱵᱟᱭᱮᱱ ᱥᱟᱶᱛᱮ ᱱᱟᱜ ᱥᱤᱨᱯᱟᱹ ᱪᱟᱯᱟᱫ ᱟᱠᱟᱞ ᱨᱮᱱᱟᱜ ᱟᱠᱷᱲᱟ ᱨᱮ ᱡᱟᱦᱟᱸ ᱞᱮᱠᱟ ᱱᱟᱜ ᱢᱤᱫ ᱵᱟᱨ ᱯᱚᱫ ᱵᱚᱱ ᱞᱟᱹᱭᱟ, ᱚᱱᱮ ᱚᱱᱟ ᱜᱮ ᱱᱟᱜ ᱢᱩᱬ ᱩᱫᱽᱫᱮᱥᱥᱚ ᱫᱚ᱾ ᱟᱫᱚ ᱪᱮᱫ ᱪᱤᱠᱟᱹᱜ ᱠᱟᱱᱟ, ᱟᱫᱚ ᱥᱤᱨᱯᱟᱹ ᱪᱟᱯᱟᱞ ᱟᱠᱷᱲᱟ ᱨᱮ ᱢᱤᱢᱤᱫᱴᱟᱝ ᱵᱟᱠᱚ ᱥᱩᱨᱩᱜ ᱠᱟᱱᱟ, ᱟᱨ ᱡᱟᱦᱟᱸᱭ ᱜᱤᱫᱽᱨᱟᱹ ᱠᱚ ᱥᱤᱨᱯᱟᱹ ᱨᱮᱱ ᱦᱚᱠᱫᱟᱨ ᱠᱚ ᱦᱩᱭᱩᱜ ᱠᱟᱱᱟ, ᱩᱱᱠᱩ ᱦᱚᱸ ᱢᱤᱫᱴᱟᱝ ᱟᱞᱮᱭᱟᱜ ᱪᱟᱱᱥ ᱞᱮ ᱮᱢᱟ ᱠᱚ ᱠᱟᱱᱟ ᱡᱮ ᱟᱯᱮ ᱱᱚᱰᱮ ᱯᱮ ᱛᱟᱦᱮᱱᱟ, ᱡᱮ ᱱᱚᱰᱮ ᱠᱷᱚᱱ ᱢᱟᱱᱮ ᱟᱯᱮᱭᱟᱜ ᱞᱟᱹᱭ ᱨᱮ ᱮᱠᱥᱯᱤᱨᱤᱭᱮᱱᱥ ᱮᱢᱟ ᱵᱚ ᱫᱟᱲᱮᱭᱟᱜ ᱠᱟᱱ ᱜᱮᱭᱟ, ᱢᱤᱫᱴᱟᱝ ᱞᱟᱹᱭ ᱨᱮ ᱮᱠᱥᱯᱤᱨᱤᱭᱮᱱᱥ ᱦᱚᱸ ᱢᱤᱫᱴᱟᱝ ᱟᱯᱮ ᱴᱷᱮᱱ ᱫᱚᱦᱚᱭ ᱯᱮ᱾ ᱟᱨ ᱡᱩᱫᱤ ᱱᱚᱰᱮ ᱠᱷᱚᱱ ᱱᱚᱝᱠᱟ ᱱᱚᱝᱠᱟ ᱫᱟᱲᱮ ᱠᱟᱛᱮ ᱟᱨᱚ ᱥᱴᱮᱡ ᱵᱞᱚᱠ ᱞᱮᱵᱮᱞ ᱯᱮ ᱨᱟᱠᱟᱵ ᱮᱱᱟ, ᱢᱤᱫᱴᱟᱝ ᱵᱟᱝ, ᱚᱱᱟ, ᱥᱚᱨᱤ, ᱱᱟᱥᱮᱱᱟᱜ ᱞᱤᱧ ᱮᱥᱮᱫ ᱧᱚᱜᱮᱫ ᱵᱤᱱᱟ᱾ ᱢᱟᱱᱮ ᱫᱤᱥᱚᱢ ᱨᱮ ᱦᱚᱲᱟᱜ ᱢᱮᱱᱴᱟᱞᱤᱴᱤ ᱱᱚᱝᱠᱟ ᱥᱮᱴ ᱟᱠᱟᱱᱟ, ᱡᱟᱦᱟᱱᱟᱜ ᱩᱭᱦᱟᱹᱨ ᱛᱟᱵᱚ, ᱢᱟᱱᱮ ᱵᱚ ᱡᱟᱛᱨᱟ ᱯᱟᱛᱟ ᱠᱚᱫᱚ, ᱵᱚᱞ ᱮᱱᱮᱡ ᱠᱚᱫᱚ, ᱱᱚᱣᱟ ᱠᱚᱫᱚ ᱯᱷᱟᱞᱛᱩ ᱠᱟᱹᱢᱤ ᱠᱟᱱᱟ, ᱵᱮᱠᱟᱨᱤᱭᱟᱹ ᱠᱟᱹᱢᱤ ᱠᱟᱱᱟ, ᱚᱱᱠᱟ ᱦᱚᱲ ᱠᱚ ᱢᱮᱱᱮᱜᱼᱟ, ᱚᱱᱠᱟ ᱱᱟᱜ ᱠᱚ ᱩᱭᱦᱟᱹᱨᱮᱜᱼᱟ᱾ ᱟᱹᱵᱤᱱ ᱪᱮᱫ ᱵᱤᱱ ᱢᱮᱱᱟ ᱠᱟᱱᱟ ᱱᱚᱣᱟ? ᱚᱱᱠᱟ ᱦᱚᱸ ᱢᱮᱱᱟᱜᱼᱟ, ᱡᱟᱦᱟᱸ ᱛᱤᱱᱟᱹᱜ ᱡᱟᱦᱟᱱᱟᱜ ᱵᱮᱥᱟ, ᱩᱱᱟᱹᱜ ᱜᱮ ᱵᱟᱹᱲᱤᱡᱼᱟ᱾ ᱛᱚ ᱡᱟᱦᱟᱸᱭ ᱠᱚ ᱢᱮᱱᱮᱜᱼᱟ ᱵᱟᱝ ᱥᱯᱳᱨᱴ ᱠᱚᱫᱚ ᱵᱟᱹᱲᱤᱡ ᱜᱮᱭᱟ, ᱛᱚ ᱩᱱᱠᱩ ᱫᱚ ᱵᱟᱹᱲᱤᱡ ᱩᱭᱦᱟᱹᱨ ᱠᱟᱛᱮ ᱠᱚ ᱦᱤᱡᱩᱜ ᱠᱟᱱᱟ᱾ ᱟᱨ ᱚᱠᱚᱭ ᱡᱩᱫᱤ ᱵᱮᱥ ᱩᱭᱦᱟᱹᱨ ᱠᱟᱛᱮ ᱠᱚ ᱦᱤᱡᱩᱜ ᱠᱟᱱᱟ, ᱩᱱᱠᱩ ᱞᱟᱹᱜᱤᱫ ᱫᱚ ᱵᱮᱥ ᱜᱮᱭᱟ᱾ ᱡᱮ ᱥᱯᱳᱨᱴ ᱤᱧ ᱪᱟᱞᱟᱜᱼᱟ, ᱵᱮᱥ ᱡᱤᱱᱤᱥ ᱧᱟᱢ ᱠᱟᱛᱮ ᱤᱧ ᱦᱤᱡᱩᱜᱼᱟ᱾ ᱟᱫᱚ ᱚᱱᱟ ᱠᱚ ᱫᱤᱠ ᱠᱚ ᱟᱵᱚ ᱵᱟᱝ ᱵᱚ ᱟᱯᱱᱟᱨᱮᱫ ᱛᱮ, ᱢᱟᱱᱮ ᱵᱟᱹᱲᱤᱡ ᱫᱚ ᱟᱨ ᱵᱮᱥᱤ ᱵᱚ ᱟᱯᱱᱟᱨᱮᱜᱼᱟ᱾ ᱟᱨ ᱵᱟᱠᱷᱟᱱ ᱚᱱᱠᱟ ᱫᱚ ᱵᱟᱝ ᱠᱟᱱᱟ ᱡᱮ ᱥᱯᱳᱨᱴ, ᱡᱟᱛᱨᱟ ᱯᱟᱛᱟ, ᱚᱸᱰᱮ ᱠᱷᱚᱱᱟᱜ ᱟᱵᱚ ᱠᱤᱪᱷᱩ ᱵᱟᱲᱟᱭ ᱧᱚᱜ ᱞᱟᱹᱠᱛᱤ ᱨᱮᱭᱟᱜ ᱢᱮᱱᱟᱜᱼᱟ᱾ ᱢᱟᱱᱮ ᱡᱚᱛᱚᱣᱟᱜ ᱨᱮᱜᱮ ᱢᱤᱫᱴᱤᱡ ᱯᱚᱡᱤᱴᱤᱵᱷ ᱨᱮᱡᱟᱞᱴ ᱫᱚ ᱢᱮᱱᱟᱜ ᱜᱮᱭᱟ, ᱟᱫᱚ ᱡᱟᱹᱥᱛᱤ ᱦᱚᱲ ᱚᱱᱟ ᱱᱮᱜᱮᱴᱤᱵᱷ ᱨᱮᱡᱟᱞᱴ ᱜᱮᱵᱚ ᱤᱫᱤᱭᱮᱫᱼᱟ, ᱱᱮᱜᱮᱴᱤᱵᱷ ᱥᱮᱫ ᱜᱮᱵᱚ ᱪᱟᱞᱟᱜ ᱠᱟᱱᱟ᱾ ᱢᱟᱱᱮ ᱚᱱᱟ ᱟᱹᱰᱤ ᱱᱟᱯᱟᱭ ᱠᱟᱛᱷᱟ ᱠᱟᱱᱟ᱾ ᱛᱚ ᱟᱵᱚ ᱧᱮᱞ ᱵᱷᱤᱛᱤᱨ ᱨᱮ ᱱᱚᱣᱟ ᱥᱯᱳᱨᱴ ᱨᱮ ᱢᱩᱞ ᱦᱩᱭᱩᱜ ᱠᱟᱱᱟ ᱜᱤᱫᱽᱨᱟᱹ ᱠᱚ ᱪᱮᱫ ᱞᱮᱠᱟᱨᱮ ᱫᱟᱣ ᱠᱚ ᱧᱟᱢᱟ ᱪᱮᱛᱟᱱ ᱥᱮᱫ ᱨᱮ, ᱚᱱᱟ ᱨᱮᱭᱟᱜ ᱩᱫᱽᱫᱮᱥᱥᱚ ᱠᱟᱱᱟ᱾ ᱢᱩᱞ ᱜᱤᱫᱽᱨᱟᱹ ᱫᱟᱣ ᱧᱟᱢ ᱠᱟᱛᱮ ᱟᱠᱚ ᱢᱤᱫᱴᱟᱝ ᱪᱮᱫ ᱞᱮᱠᱟ ᱛᱮᱠᱚ ᱪᱟᱞᱟᱜᱼᱟ, ᱚᱱᱟ ᱨᱮᱭᱟᱜ ᱥᱚᱛᱚᱱᱛᱨᱚ ᱱᱚᱰᱮ ᱦᱚᱸ ᱟᱵᱚ ᱵᱚᱱ ᱞᱟᱹᱭ ᱟᱠᱚ ᱠᱟᱱ ᱜᱮᱭᱟ, ᱱᱚᱝᱠᱟ ᱱᱚᱝᱠᱟ ᱯᱮ ᱱᱚᱣᱟ ᱠᱚ ᱠᱚᱫᱚ᱾ ᱟᱨ ᱩᱱᱠᱩ ᱦᱚᱸ ᱢᱤᱫᱴᱟᱝ ᱜᱤᱫᱽᱨᱟᱹ ᱡᱟᱦᱟᱸ ᱠᱚ ᱧᱟᱢᱮᱜᱼᱟ, ᱩᱱᱠᱩ ᱟᱠᱚ ᱫᱚ ᱩᱱᱟᱹᱜ ᱱᱚᱣᱟ ᱜᱟᱹᱦᱤᱨ ᱢᱚᱱᱮ ᱫᱚ ᱵᱟᱠᱚ ᱤᱫᱤᱭᱟ ᱡᱮ ᱤᱧᱤᱧ ᱪᱟᱞᱟᱣ ᱞᱮᱱᱟ, ᱚᱱᱟ ᱴᱚᱞᱟ ᱠᱷᱚᱱ ᱛᱮᱦᱮᱧ ᱯᱨᱟᱭᱤᱡᱽ ᱱᱚᱣᱟᱧ ᱫᱟᱲᱮ ᱟᱠᱟᱱᱟ, ᱚᱱᱟ ᱫᱚ ᱵᱟᱝᱟ᱾ ᱢᱤᱫᱴᱟᱝ ᱤᱧ ᱪᱟᱱᱥ ᱤᱧ ᱧᱟᱢ ᱠᱮᱜᱼᱟ ᱱᱚᱰᱮ, ᱪᱟᱱᱥ ᱧᱟᱢ ᱥᱟᱶᱛᱮ ᱤᱧ ᱟᱨᱚ ᱢᱟᱲᱟᱝ ᱥᱮᱫ ᱪᱮᱫ ᱞᱮᱠᱟᱛᱤᱧ ᱪᱟᱞᱟᱜᱼᱟ, ᱥᱮ ᱪᱮᱫ ᱪᱮᱫ ᱪᱤᱠᱟᱹ ᱦᱩᱭᱟᱹᱧᱟ, ᱚᱱᱮ ᱚᱱᱟ ᱡᱤᱱᱤᱥᱴᱟᱜ ᱵᱟᱲᱟᱭ ᱦᱩᱭ ᱟᱠᱚᱣᱟ᱾ ᱟᱨ ᱡᱚᱛᱚ ᱦᱚᱲᱟᱜ ᱜᱤᱫᱽᱨᱟᱹ ᱢᱤᱫᱴᱟᱝ ᱤᱪᱪᱷᱟ ᱥᱚᱠᱛᱤ ᱥᱯᱳᱨᱴ ᱥᱟᱶᱛᱮ ᱟᱠᱚᱣᱟᱜ ᱢᱤᱫᱴᱟᱝ ᱵᱷᱚᱵᱤᱥᱥᱚᱛ ᱠᱚ ᱩᱭᱦᱟᱹᱨ ᱢᱟ, ᱡᱮ ᱤᱧ ᱢᱤᱫ ᱫᱤᱱᱚᱜ ᱪᱮᱫ ᱞᱮᱠᱟᱛᱮ ᱫᱤᱥᱚᱢ ᱡᱟᱠᱟᱛ ᱨᱮ ᱤᱧ ᱦᱚᱧ ᱠᱷᱮᱞ ᱞᱮᱠᱷᱟᱱ ᱟᱞᱮ ᱥᱟᱶᱛᱟ ᱤᱫᱤ ᱠᱟᱛᱮ ᱤᱧ ᱦᱚᱸ ᱦᱚᱲ ᱠᱚ ᱥᱟᱨᱦᱟᱣᱤᱧᱟ, ᱟᱨ ᱦᱚᱲ ᱞᱟᱹᱜᱤᱫ ᱵᱮᱥᱤᱧ ᱠᱟᱹᱢᱤ ᱞᱮᱠᱷᱟᱱ ᱤᱧ ᱦᱚᱸ ᱦᱚᱲ ᱠᱚ ᱥᱟᱨᱦᱟᱣᱤᱧᱟ, ᱟᱨ ᱫᱤᱥᱚᱢ ᱞᱟᱹᱜᱤᱫ ᱦᱚᱧ ᱠᱟᱹᱢᱤ ᱨᱮᱭᱟᱜ ᱪᱮᱫ ᱞᱮᱠᱟᱛᱤᱧ ᱪᱟᱱᱥ ᱤᱧ ᱧᱟᱢᱟ᱾ ᱢᱟᱱᱮ ᱢᱚᱴᱟᱢᱩᱴᱤ ᱞᱟᱹᱭ ᱞᱮᱠᱷᱟᱱ ᱦᱟᱸᱜ ᱱᱚᱣᱟ ᱫᱚ ᱟᱵᱚ ᱡᱮᱦᱮᱛᱩ ᱢᱤᱫᱴᱤᱡ ᱥᱴᱮᱴ ᱞᱮᱵᱮᱞ ᱠᱤ ᱵᱟᱝ ᱵᱞᱚᱠ ᱞᱮᱵᱮᱞ ᱨᱮ ᱴᱟᱴᱠᱟ ᱢᱟᱱᱮ ᱪᱟᱱᱥ ᱵᱟᱝ ᱧᱟᱢ ᱠᱟᱛᱮ ᱟᱹᱛᱩ ᱨᱮ ᱢᱤᱫᱴᱤᱡ ᱞᱩᱠᱟᱭᱤᱛᱚ ᱯᱨᱚᱛᱤᱵᱷᱟ ᱱᱟᱜ ᱚᱱᱟ ᱫᱚ ᱜᱤᱫᱽᱨᱟᱹ ᱠᱚᱴᱷᱮᱱ ᱠᱷᱚᱱ ᱵᱚ ᱧᱮᱞ ᱧᱟᱢᱮᱜᱼᱟ, ᱩᱱᱠᱩ ᱵᱚ ᱥᱚᱫᱚᱨ ᱦᱚᱪᱚᱭᱮᱫ ᱠᱚᱣᱟ᱾ ᱦᱮᱸ᱾ ᱟᱠᱚᱣᱟᱜ ᱢᱤᱫᱴᱤᱡ ᱢᱚᱱᱮ ᱨᱮ ᱠᱚᱱᱯᱷᱤᱰᱮᱱᱥ ᱦᱤᱡᱩᱜ ᱞᱟᱹᱜᱤᱫ ᱛᱮ᱾ ᱦᱮᱸ᱾ ᱚᱱᱟᱜᱮ᱾ ᱚᱱᱟᱜᱮ᱾ ᱟᱪᱪᱷᱟ᱾ ᱟᱨ ᱛᱚᱵᱮ ᱱᱟᱦᱟᱜ ᱱᱚᱜᱼᱚ ᱱᱚᱝᱠᱟ ᱵᱚ ᱜᱟᱯᱟᱞᱢᱟᱨᱟᱣᱮᱱᱟ ᱟᱨ ᱧᱤᱫᱟᱹ ᱯᱨᱳᱜᱨᱟᱢ ᱠᱚᱦᱚᱸ ᱢᱮᱱᱟᱜ ᱠᱤᱱ ᱞᱟᱹᱭᱮᱜᱼᱟ ᱟᱨ ᱱᱩᱠᱩ ᱟᱞᱵᱟᱢ ᱤᱱᱰᱟᱥᱴᱨᱤ ᱨᱮᱱ ᱟᱵᱚᱨᱮᱱ ᱥᱴᱟᱨ ᱠᱚᱦᱚᱸ ᱠᱚ ᱦᱤᱡᱩᱜ ᱠᱟᱱᱟ, ᱚᱱᱟᱛᱮ ᱱᱟᱦᱟᱜ ᱥᱴᱟᱨ ᱱᱟᱭᱤᱴ ᱢᱮᱱᱛᱮ ᱦᱚᱸ ᱧᱩᱛᱩᱢ ᱟᱠᱟᱱᱟ᱾ ᱟᱫᱚ ᱱᱩᱠᱤᱱ ᱜᱚᱢᱠᱮ ᱛᱟᱹᱠᱤᱱ ᱥᱟᱨᱦᱟᱣ ᱠᱤᱱᱟᱞᱤᱧ, ᱡᱟᱦᱳ ᱱᱚᱣᱟ ᱨᱩᱥᱤᱠᱟ ᱟᱠᱷᱲᱟ ᱨᱮ ᱟᱹᱰᱤᱜᱟᱱ ᱟᱹᱠᱤᱱᱟᱜ ᱫᱟᱢᱟᱱ ᱚᱠᱛᱚ ᱠᱤᱱ ᱮᱢ ᱟᱠᱟᱫᱼᱟ᱾ ᱢᱟ ᱛᱚᱵᱮ ᱢᱩᱪᱟᱹᱫ ᱨᱮ ᱡᱚᱦᱟᱨ᱾ ᱟᱹᱞᱤᱧ ᱦᱚᱸ᱾